What is Ol Chiki? Ol Chiki କ'ଣ ଓ କାହାକୁ କୁହାଯାଏ? ᱚᱞᱪᱤᱠᱤ ᱫᱚ ᱪᱮᱫ ᱠᱟᱱᱟ? ᱯᱳᱭᱞᱳ ᱵᱷᱤᱰᱤᱭᱳ ᱛᱟᱭᱚᱢ ᱟᱹᱰᱤᱜᱟᱱ ᱟᱨᱫᱟᱥ ᱥᱮᱴᱮᱨᱮᱱᱟ ᱡᱮ ᱡᱟᱦᱟᱸᱭ ᱜᱤᱫᱽᱨᱟᱹ ᱠᱚ ᱥᱚᱦᱚᱨ ᱵᱟᱡᱟᱨ ᱨᱮ ᱢᱮᱱᱟᱜ ᱠᱚᱣᱟ, ᱟᱵᱚ ᱥᱟᱱᱛᱟᱲ ᱨᱚᱲ ᱵᱟᱝ ᱠᱚ ᱪᱮᱫ ᱟᱠᱟᱫᱼᱟ ᱟᱨ ᱱᱤᱛᱚᱜ ᱪᱮᱫᱚᱜ ᱥᱟᱱᱟᱭᱮᱫ ᱠᱚᱣᱟ, ᱩᱱᱠᱩ ᱞᱟᱹᱜᱤᱫ ᱵᱷᱤᱰᱤᱭᱳ ᱵᱮᱱᱟᱣ ᱞᱟᱹᱜᱤᱫ᱾ ᱟᱹᱰᱤ ᱨᱟᱹᱥᱠᱟᱹ ᱨᱮᱭᱟᱜ ᱠᱟᱛᱷᱟ, ᱟᱨ ᱤᱧ ᱦᱚᱸ ᱜᱚᱨᱚᱡᱽ ᱥᱟᱛᱞᱟᱜ ᱩᱱᱠᱩᱣᱟᱜ ᱟᱨᱫᱟᱥ ᱤᱧ ᱟᱯᱱᱟᱨ ᱠᱮᱜᱼᱟ ᱟᱨᱤᱧ ᱨᱤᱠᱟᱹᱭᱟ ᱚᱠᱟ ᱞᱮᱠᱟᱨᱮ ᱩᱰᱤᱭᱟᱹ ᱠᱷᱚᱱ ᱟᱵᱚ ᱥᱟᱱᱛᱟᱲ ᱯᱟᱹᱨᱥᱤ ᱚᱞᱪᱤᱠᱤ ᱥᱚᱦᱚᱡ ᱛᱮᱠᱚ ᱪᱮᱫ ᱫᱟᱲᱮᱭᱟᱜᱼᱟ᱾ ᱛᱚᱵᱮ ᱛᱮᱦᱮᱧᱟᱜ ᱵᱷᱤᱰᱤᱭᱳ ᱟᱹᱰᱤ ᱢᱚᱡᱟᱫᱟᱨ ᱦᱩᱭ ᱟᱠᱟᱱᱟ᱾ ᱫᱮᱞᱟ, ᱡᱟᱦᱟᱸᱭ ᱠᱚ ᱵᱟᱝ ᱯᱮ ᱥᱟᱵᱥᱠᱨᱟᱭᱤᱵ ᱟᱠᱟᱫᱼᱟ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱮᱞ ᱜᱷᱟᱱᱴᱤ ᱦᱚᱸ ᱚᱛᱟ ᱠᱟᱜ ᱛᱟᱵᱚᱱ ᱯᱮ᱾ ᱛᱚᱵᱮ ᱫᱮᱞᱟ ᱵᱚᱱ ᱮᱦᱚᱵ ᱞᱮᱜᱮ ᱛᱮᱦᱮᱧᱟᱜ ᱪᱮᱯᱮᱫ ᱟᱠᱷᱲᱟ᱾ ᱡᱚᱦᱟᱨ᱾ ᱵᱤᱨᱢᱟᱹᱞᱤ ᱥᱟᱱᱛᱟᱲᱤ ᱮᱡᱩᱠᱮᱥᱚᱱ ᱟᱠᱷᱲᱟ ᱛᱤᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱵᱷᱤᱢᱪᱚᱨᱚᱬ ᱢᱟᱨᱰᱤ᱾ ପିଲାମାନେ, ମୁଁ ଶୁଣିକି ଖୁସି ହେଲି ଯେ ତୁମେ ସାନ୍ତାଳୀ ଭାଷା ଅଲଚିକି ଶିଖିବା ପାଇଁ ଆଗ୍ରହ ପ୍ରକାଶ କରିଛ। ତେଣୁ ମୋ ତରଫରୁ, ବୀରମାଲି ସାନ୍ତାଳୀ ଏଜୁକେସନ୍ ଆଖଡ଼ା ତରଫରୁ ତୁମମାନଙ୍କୁ ହାର୍ଦ୍ଦିକ ଅଭିନନ୍ଦନ ଏବଂ ସ୍ୱାଗତ ଜଣାଉଛି। ପିଲାମାନେ, ଆଜି ଆମେ ଜାଣିବା, what is Ol Chiki? Ol Chiki କ'ଣ? ᱚᱞᱪᱤᱠᱤ ᱫᱚ ᱪᱮᱫ ᱠᱟᱱᱟ? ଅଲଚିକି ଶବ୍ଦଟି ଦୁଇଟି ଶବ୍ଦରୁ ସୃଷ୍ଟି ହୋଇଛି। ଗୋଟେ ହେଲା ଅଲ୍, ଆଉ ଗୋଟେ ହେଲା ଚିକି। ସୁତରାଂ ଅଲ୍ ଯୁକ୍ତ ଚିକି ସମାନ ଅଲ୍ ଚିକି। ଏଇଠି ଅଲ୍ ଗୋଟିଏ ଶବ୍ଦ, ଚିକି ଗୋଟିଏ ଶବ୍ଦ, ମିଶିକି ହେଲା କ'ଣ? ᱚᱞ ᱪᱤᱠᱤ᱾ ᱚᱞ ᱪᱤᱠᱤ ᱟᱹᱲᱟᱹ ᱫᱚ ᱵᱟᱨᱭᱟ ᱟᱹᱲᱟᱹ ᱢᱮᱥᱟ ᱠᱟᱛᱮᱫ ᱵᱮᱱᱟᱣ ᱟᱠᱟᱱᱟ᱾ ᱚᱱᱟ ᱠᱤᱱ ᱫᱚ ᱦᱩᱭᱩᱜ ᱠᱟᱱᱟ ᱚᱞ ᱟᱨ ᱪᱤᱠᱤ᱾ ᱢᱮᱱᱮᱫ, ᱚᱞ ᱥᱟᱶ ᱪᱤᱠᱤ ᱢᱮᱥᱟ ᱠᱟᱛᱮᱫ ᱵᱮᱱᱟᱣ ᱮᱱᱟ ᱚᱞ ᱪᱤᱠᱤ᱾ ᱚᱞ ᱢᱤᱫᱴᱮᱡ ᱟᱹᱲᱟᱹ, ᱪᱤᱠᱤ ᱟᱨ ᱢᱤᱫᱴᱮᱡ ᱟᱹᱲᱟᱹ, ᱱᱚᱣᱟ ᱵᱟᱨᱭᱟ ᱢᱮᱥᱟ ᱠᱟᱛᱮ ᱦᱩᱭᱮᱱᱟ ᱚᱞ ᱪᱤᱠᱤ᱾ ᱚᱞ ᱪᱤᱠᱤ ଶବ୍ଦ ରେ ᱚᱞର ଅର୍ଥ ହେଉଛି ଲେଖା, ଲେଖିବା ବା ଅଙ୍କନ କରିବା। ᱚᱞ ର ଅର୍ଥ ହେଉଛି ଲେଖା, ଲେଖିବା ବା ଅଙ୍କନ କରିବା। ଚିକିର ଅର୍ଥ ହେଉଛି ଚିହ୍ନ ବା ସଂକେତ। ଚିକିର ଅର୍ଥ ହେଉଛି ଚିହ୍ନ ବା ସଂକେତ। ତାହେଲେ ଆମେ ଜାଣିଲୁ ଅଲ୍ ଚିକି କ'ଣ? ନା, ଅଲ୍ ହେଉଛି ଲେଖା, ଲେଖିବା ବା ଅଙ୍କନ କରିବା। ଚିକି ହେଉଛି କ'ଣ? ଚିହ୍ନ ବା ସଂକେତ। ତେଣୁ ଅଲ୍ ଚିକିର ଅର୍ଥ ହେଉଛି ଲେଖିବା ପାଇଁ ଲିପି। ଅଲ୍ ଚିକି, ଅଲ୍ ଚିକିର ଅର୍ଥ ହେଉଛି ଲେଖିବା ପାଇଁ ଲିପି᱾ ᱚᱞ ᱫᱚ ᱪᱮᱫ ᱵᱚᱱ ᱢᱮᱛᱟᱜ ᱠᱟᱱᱟ? ᱡᱮ ᱚᱞ ᱫᱚ ᱱᱚᱣᱟ ᱜᱮᱵᱚᱱ ᱢᱮᱛᱟᱜ ᱠᱟᱱᱟ ᱡᱮ ᱨᱚᱲ ᱠᱚ ᱵᱟᱝ ᱥᱟᱰᱮ ᱚᱪᱚ ᱠᱟᱛᱮ, ᱢᱮᱫ ᱥᱟᱢᱟᱝ ᱛᱮ ᱧᱮᱞ ᱠᱟᱛᱮ, ᱢᱚᱱᱮ ᱢᱚᱱᱮ ᱛᱮ ᱨᱚᱲ ᱠᱚ ᱵᱟᱰᱟᱭ ᱡᱚᱝ ᱛᱮᱭᱟᱜ ᱜᱟᱨ ᱪᱤᱠᱷᱱᱟᱹ ᱜᱮ ᱚᱞ ᱫᱚ᱾ ᱟᱨ ᱪᱤᱠᱤ ᱫᱚ ᱪᱮᱫ ᱵᱚᱱ ᱢᱮᱛᱟᱜ ᱠᱟᱱᱟ? ᱪᱤᱠᱤ ᱫᱚᱵᱚᱱ ᱢᱮᱛᱟᱜ ᱠᱟᱱᱟ ᱚᱞ ᱠᱚ ᱨᱮᱭᱟᱜ ᱜᱟᱨ ᱪᱤᱠᱷᱱᱟᱹ ᱨᱚᱲ ᱜᱮ ᱪᱤᱠᱤ ᱫᱚ᱾ ପିଲାମାନେ, ବର୍ଣ୍ଣ ହେଉଛି ଧ୍ୱନିର ସାଙ୍କେତିକ ରୂପ। କ'ଣ ନା, ବର୍ଣ୍ଣ ହେଉଛି ଧ୍ୱନିର ସାଙ୍କେତିକ ରୂପ। ଆମେ ଯେତେବେଳେ କହୁଛୁ, ଆମ ମୁହଁରୁ ଶବ୍ଦ ବାହାରୁଛି ବା ଧ୍ୱନି ବାହାରୁଛି ବା ଆୱାଜ ବାହାରୁଛି। ଆମେ ଯେ କଥାବାର୍ତ୍ତା କରିବା ବେଳେ ଯେଉଁ ଛୋଟ ବଡ଼ ଧ୍ୱନି ସବୁ ବାହାରୁଛି ଏବଂ ସେ ଧ୍ୱନି ଗୁଡ଼ିକ ଯାହାକି ଆମେ ଭାଗ କରିବା ପାରିବା ନାହିଁ କି ଭାଙ୍ଗି ପାରିବା ନାହିଁ, ସେହିପରି ଧ୍ୱନିର ସାଙ୍କେତିକ ରୂପକୁ ବର୍ଣ୍ଣ କୁହାଯାଏ। ମୋଟ ଉପରେ କହିବାକୁ ଗଲେ, କଥାବାର୍ତ୍ତା ବେଳେ ଆମେ ଯେଉଁ ସବୁ ଧ୍ୱନି, ଛୋଟରୁ ଛୋଟ ଧ୍ୱନି ଆମ ମୁହଁରୁ ବାହାରୁଛି, ସେଇ ଧ୍ୱନି ଗୁଡ଼ିକ ହେଉଛି କ'ଣ ନା ବର୍ଣ୍ଣ। ᱪᱤᱠᱤ ᱫᱚ ᱦᱩᱭᱩᱜ ᱠᱟᱱᱟ ᱟᱲᱟᱝ ᱨᱮᱭᱟᱜ ᱜᱟᱨ ᱪᱤᱠᱷᱱᱟᱹ ᱨᱩᱯ᱾ ᱪᱤᱠᱤ ᱫᱚ ᱪᱮᱫ ᱠᱟᱱᱟ? ᱵᱟ ᱪᱤᱠᱤ ᱫᱚ ᱦᱩᱭᱩᱜ ᱠᱟᱱᱟ ᱟᱲᱟᱝ ᱨᱮᱭᱟᱜ ᱜᱟᱨ ᱪᱤᱠᱷᱱᱟᱹ ᱨᱩᱯ᱾ ᱡᱚᱠᱷᱚᱱ ᱟᱵᱚ ᱵᱚ ᱨᱚᱲᱮᱜᱼᱟ, ᱟᱵᱚᱣᱟᱜ ᱢᱚᱪᱟ ᱠᱷᱚᱱ ᱦᱩᱰᱤᱧ ᱢᱟᱨᱟᱝ ᱟᱲᱟᱝ ᱚᱰᱚᱠᱚᱜ ᱠᱟᱱᱟ᱾ ᱚᱱᱮ ᱡᱮ ᱦᱩᱰᱤᱧ ᱢᱟᱨᱟᱝ ᱟᱲᱟᱝ, ᱡᱟᱦᱟᱸ ᱪᱮ ᱟᱨ ᱵᱟᱵᱚᱱ ᱦᱟᱹᱴᱤᱧ ᱫᱟᱲᱮᱭᱟᱜᱼᱟ, ᱵᱟᱵᱚᱱ ᱠᱷᱟᱹᱸᱰᱤᱡ ᱫᱟᱲᱮᱭᱟᱜᱼᱟ, ᱚᱱᱮ ᱚᱱᱟ ᱟᱲᱟᱝ ᱠᱚ ᱨᱮᱭᱟᱜ ᱜᱟᱨ ᱪᱤᱠᱷᱱᱟᱹ ᱜᱮ ᱟᱵᱚ ᱪᱤᱠᱤ ᱢᱮᱱᱛᱮ ᱵᱚ ᱢᱮᱛᱟᱜ ᱠᱟᱱᱟ᱾ ᱛᱚᱵᱮ ᱛᱮᱦᱮᱧ ᱟᱵᱚ ᱵᱚᱱ ᱪᱮᱫ ᱠᱮᱜᱼᱟ ᱚᱞ ᱪᱤᱠᱤ ᱫᱚ ᱪᱮᱫ ᱠᱟᱱᱟ᱾ ᱦᱚᱸ, ᱟᱨ ᱢᱤᱫᱴᱮᱡ ᱠᱟᱛᱷᱟ, ᱟᱹᱛᱩ ᱠᱚᱨᱮ ᱢᱤᱢᱤᱫ ᱡᱚᱠᱷᱚᱱ ᱜᱤᱫᱽᱨᱟᱹ ᱠᱚ ᱡᱚᱠᱷᱚᱱ ᱵᱚᱱ ᱠᱩᱞᱤ ᱠᱚᱣᱟ, "ᱵᱟᱹᱵᱩ, ᱚᱞ ᱪᱤᱠᱤ ᱫᱚ ᱪᱮᱫ ᱠᱟᱱᱟ?" ᱩᱱ ᱡᱚᱦᱚᱜ ᱠᱚ ᱢᱮᱱᱟ, "ᱚᱞ ᱪᱤᱠᱤ ᱫᱚ ᱟᱹᱫᱤᱵᱟᱹᱥᱤᱭᱟᱜ ᱢᱮᱫ ᱠᱟᱱᱟ᱾" ᱛᱚ ᱚᱱᱟ ᱫᱚ ᱢᱤᱫᱴᱮᱡ ᱠᱟᱠᱞᱮ ᱛᱟᱦᱮᱸ ᱠᱟᱱᱟ᱾ ᱛᱚᱵᱮ ᱚᱞ ᱪᱤᱠᱤ ᱫᱚ ᱪᱮᱫ ᱠᱟᱱᱟ ᱛᱮᱦᱮᱧ ᱟᱵᱚ ᱵᱚᱱ ᱵᱟᱲᱟᱭ ᱠᱮᱜᱼᱟ᱾ ᱚᱞ ᱪᱤᱠᱤ କ'ଣ ଆଜି ଆମେ ଶିଖିଲୁ। ପରବର୍ତ୍ତୀ ଅଧ୍ୟାୟରେ ଆମେ ଶିଖିବା ସେଇ ଅଲ ଚିକି ବା ଅଲ ଚିକିର ବର୍ଣ୍ଣ ସବୁ କେତେ ଅଛି, କେମିତି ଲେଖାଯାଇଛି। ᱛᱮᱦᱮᱧ ᱞᱟᱹᱜᱤᱫ ᱫᱚ ᱤᱱᱟᱹᱜ ᱜᱮ᱾ ᱦᱤᱡᱩᱜ ᱠᱟᱱ ᱚᱫᱽᱫᱷᱟᱭ ᱨᱮ ᱟᱵᱚ ᱵᱚᱱ ᱪᱮᱫᱟ ᱡᱮ ᱚᱞ ᱪᱤᱠᱤ ᱨᱮᱱᱟᱜ ᱚᱲᱚᱝ ᱟᱨ ᱚᱞ ᱪᱤᱠᱤ ᱫᱚ ᱪᱮᱫ ᱞᱮᱠᱟ ᱚᱞ ᱟᱠᱟᱱᱟ᱾ ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱡᱚᱦᱟᱨ᱾